ᱟᱨ ᱡᱟᱦᱟᱸ ᱱᱟᱦᱟᱜ ᱵᱚᱱ ᱜᱟᱞᱢᱟᱨᱟᱜ ᱠᱟᱱ ᱛᱟᱦᱮᱱᱟ, ᱱᱤᱛᱚᱜ ᱱᱩᱭ ᱵᱚᱭᱦᱟ ᱴᱷᱮᱡ ᱜᱮ, ᱡᱟᱦᱟᱸ ᱫᱚ ᱱᱟᱦᱟᱜ ᱢᱤᱫᱴᱟᱝ ᱰᱟᱝᱨᱟᱭ ᱪᱷᱩᱰᱟᱹᱨ ᱠᱟᱱᱟ, ᱚᱠᱚᱭ ᱨᱮᱱ ᱠᱟᱱᱟᱭ, ᱢᱮᱱᱠᱷᱟᱱ ᱱᱩᱭ ᱵᱚᱭᱦᱟ ᱴᱷᱮᱡ ᱢᱮᱱᱟᱭᱟ, ᱱᱤᱛᱚᱜ ᱟᱵᱚ ᱥᱟᱶᱛᱮ ᱢᱮᱱᱟᱭᱟ ᱯᱟᱱᱛᱮ ᱨᱮ᱾ ᱟᱨ ᱱᱚᱣᱟ ᱱᱟᱦᱟᱜ ᱜᱟᱹᱰᱭᱟᱹ ᱦᱟᱹᱴᱤᱭᱟᱹ ᱠᱚ ᱢᱮᱛᱟᱜ ᱠᱟᱱᱟ, ᱡᱟᱦᱟᱸ ᱫᱚ ᱥᱩᱱᱫᱚᱨᱯᱟᱲᱤ ᱮᱨᱤᱭᱟ ᱨᱮ ᱢᱮᱱᱟᱜᱼᱟ, ᱡᱟᱦᱟᱸ ᱫᱚ ᱜᱳᱰᱰᱟ ᱡᱮᱞᱟ ᱠᱟᱱᱟ᱾ ᱟᱨ ᱡᱟᱦᱟᱸᱭ ᱨᱮᱱ ᱰᱟᱝᱨᱟ ᱠᱟᱱ ᱜᱮ ᱱᱟᱦᱟᱜ ᱱᱚᱣᱟ ᱟᱥᱯᱟᱥ᱾ ᱟᱨ ᱵᱚᱭᱦᱟ, ᱪᱮᱫ ᱨᱮᱭᱟᱜ ᱰᱷᱟᱹᱨᱣᱟᱹᱜ ᱠᱟᱱᱟ ᱱᱟᱦᱟᱜ ᱚᱱᱟ ᱫᱚ? ᱱᱚᱣᱟ ᱫᱚ ᱤᱧ ᱫᱚ ᱤᱧᱟᱹᱜ ᱜᱟᱹᱪᱷᱤ ᱰᱟᱝᱨᱟ ᱡᱚᱢ ᱠᱟᱛᱮᱧ ᱛᱚᱞ ᱠᱮᱫᱮᱭᱟ᱾ ᱢᱤᱫ ᱥᱚᱯᱛᱟ ᱞᱟᱦᱟ ᱨᱮᱧ ᱛᱚᱞ ᱠᱮᱫᱮᱭᱟ᱾ ᱟᱪᱪᱷᱟ᱾ ᱱᱤᱛ ᱦᱟᱹᱵᱤᱡ ᱩᱱᱤ ᱰᱟᱝᱨᱟ ᱨᱮᱱ ᱢᱟᱹᱞᱤᱠ ᱵᱟᱠᱚ ᱩᱰᱩᱠ ᱠᱟᱱ ᱛᱮ ᱚᱱᱟᱛᱮ ᱰᱷᱟᱹᱨᱣᱟᱹᱧ ᱩᱰᱩᱠ ᱠᱟᱫᱟ᱾ ᱟᱪᱪᱷᱟ᱾ ᱱᱚᱣᱟ ᱱᱟᱦᱟᱜ ᱡᱟᱭᱜᱟ ᱫᱚ ᱪᱮᱫ ᱠᱟᱱᱟ ᱱᱚᱣᱟ? ᱱᱚᱣᱟ ᱡᱟᱭᱜᱟ ᱫᱚ ᱵᱩᱡᱷᱟᱹᱣ ᱢᱮ, ᱱᱚᱣᱟ ᱫᱚ ᱜᱟᱹᱰᱭᱟᱹ ᱦᱟᱹᱴᱤᱭᱟᱹ ᱩᱰᱩᱠ ᱠᱟᱫᱟ᱾ ᱟᱹᱛᱩ ᱠᱟᱱ ᱛᱤᱧᱟᱹ ᱰᱩᱢᱵᱟᱹᱨ ᱛᱟᱹᱨᱤ, ᱟᱨ ᱰᱟᱝᱨᱟ ᱫᱚ ᱰᱩᱢᱵᱟᱹᱨ ᱛᱟᱹᱨᱤ ᱜᱮ ᱦᱮᱱᱟᱭᱟ᱾ ᱟᱪᱪᱷᱟ᱾ ᱤᱧᱟᱹᱜ ᱧᱩᱛᱩᱢ ᱫᱚ ᱠᱟᱱᱟ ᱟᱵᱨᱟᱢ ᱦᱟᱸᱥᱫᱟ᱾ ᱟᱪᱪᱷᱟ, ᱟᱹᱛᱩ ᱴᱚᱞᱟ? ᱴᱚᱞᱟ ᱫᱚ ᱡᱟᱛᱨᱟ ᱴᱚᱞᱟ ᱠᱟᱱ ᱛᱤᱧᱟᱹ᱾ ᱡᱟᱛᱨᱟ ᱴᱚᱞᱟ᱾ ᱦᱮᱸ᱾ ᱟᱪᱪᱷᱟ, ᱩᱱᱤ ᱰᱟᱝᱨᱟ ᱫᱚ ᱛᱤᱱᱟᱹᱜ ᱫᱤᱱ ᱞᱟᱦᱟ ᱨᱮ ᱦᱟᱸᱜ ᱮᱢ ᱛᱚᱞ ᱟᱠᱟᱫᱮᱭᱟ? ᱢᱤᱫ ᱥᱚᱯᱛᱟ ᱞᱟᱦᱟ ᱨᱮ᱾ ᱢᱤᱫ ᱥᱚᱯᱛᱟ ᱞᱟᱦᱟ ᱨᱮ? ᱦᱮᱸ᱾ ᱚ, ᱢᱟᱱᱮ ᱢᱤᱫ ᱥᱚᱯᱛᱟ ᱵᱚᱞᱮ ᱦᱩᱭᱩᱜ ᱠᱟᱱᱟ, ᱱᱤᱛ ᱫᱷᱟᱹᱨᱤᱡ ᱛᱮ ᱥᱮᱸᱫᱽᱨᱟ ᱫᱚ ᱵᱟᱠᱚ ᱪᱟᱞᱟᱣ ᱠᱟᱱᱟ? ᱵᱟᱠᱚ ᱦᱮᱡ ᱠᱟᱱᱟ ᱤᱧ ᱴᱷᱮᱱ ᱫᱚ᱾ ᱟᱪᱪᱷᱟ, ᱟᱪᱪᱷᱟ᱾ ᱢᱟᱱᱮ ᱟᱢᱟᱜ ᱪᱟᱥᱟᱭ ᱡᱚᱢ ᱟᱠᱟᱫᱼᱟ ᱥᱮ? ᱦᱮᱸ, ᱪᱟᱥᱟᱭ ᱡᱚᱢ ᱟᱠᱟᱫ ᱛᱤᱧ ᱛᱮ ᱚᱱᱟ ᱫᱚᱧ ᱛᱚᱞ ᱠᱮᱫᱮᱭᱟ᱾ ᱟᱪᱪᱷᱟ, ᱱᱚᱣᱟ ᱫᱚ ᱱᱟᱦᱟᱜ ᱚᱠᱟ ᱡᱮᱞᱟ ᱨᱮ ᱯᱟᱲᱟᱜᱼᱟ? ᱱᱚᱣᱟ ᱫᱚ ᱜᱳᱰᱰᱟ ᱡᱮᱞᱟ ᱨᱮ ᱯᱟᱲᱟᱜ ᱠᱟᱱᱟ᱾ ᱟᱨ ᱥᱩᱱᱫᱚᱨᱯᱟᱲᱤ ᱯᱨᱚᱠᱷᱚᱸᱰ ᱯᱟᱲᱟᱜ ᱠᱟᱱᱟ᱾ ᱟᱪᱪᱷᱟ, ᱟᱨ ᱱᱤᱛ ᱱᱟᱦᱟᱜ ᱡᱟᱦᱟᱸ ᱡᱟᱭᱜᱟ ᱨᱮ ᱛᱤᱸᱜᱩ ᱢᱮᱱᱟᱢ, ᱱᱚᱣᱟ ᱫᱚ ᱱᱟᱦᱟᱜ ᱱᱚᱰᱮ? ᱱᱚᱣᱟ ᱫᱚ ᱠᱟᱱᱟ ᱜᱟᱹᱰᱭᱟᱹᱞ᱾ ᱜᱟᱹᱰᱭᱟᱹᱞ, ᱱᱚᱣᱟ ᱚᱠᱟ ᱯᱚᱧᱪᱟᱭᱮᱛ ᱨᱮ ᱯᱟᱲᱟᱜᱼᱟ? ᱱᱚᱣᱟ ᱦᱚᱸ ᱥᱤᱸᱫᱽᱨᱤ ᱯᱚᱧᱪᱟᱭᱮᱛ ᱨᱮ ᱯᱟᱲᱟᱜ ᱠᱟᱱᱟ᱾ ᱟᱪᱪᱷᱟ, ᱥᱤᱸᱫᱽᱨᱤ ᱯᱚᱧᱪᱟᱭᱮᱛ ᱨᱮ᱾ ᱦᱮᱸ, ᱥᱤᱸᱫᱽᱨᱤ ᱯᱚᱧᱪᱟᱭᱮᱛ, ᱤᱧ ᱦᱚᱸ ᱥᱤᱸᱫᱽᱨᱤ ᱯᱚᱧᱪᱟᱭᱮᱛ ᱨᱮᱧ ᱯᱟᱲᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱛᱚ ᱟᱢᱟᱜ ᱟᱹᱭᱠᱟᱹᱣ ᱨᱮ ᱱᱟᱦᱟᱜ ᱪᱮᱫ ᱞᱮᱠᱟᱢ ᱟᱹᱭᱠᱟᱹᱣ ᱮᱫᱟ, ᱩᱱᱤ ᱰᱟᱝᱨᱟ ᱛᱤᱱᱟᱹᱜ ᱡᱷᱟᱹᱞ ᱨᱮᱱᱮ ᱦᱩᱭ ᱫᱟᱲᱮᱭᱟᱜᱼᱟ? ᱱᱚᱣᱟ ᱟᱥᱯᱟᱥ ᱨᱮᱱᱮ ᱦᱩᱭ ᱫᱟᱲᱮᱭᱟᱜᱼᱟ ᱥᱮ? ᱟᱫᱚ ᱚᱱᱟ ᱫᱚ ᱛᱮ ᱱᱤᱛ ᱦᱟᱹᱵᱤᱡ ᱵᱟᱠᱚ ᱦᱤᱡᱩᱜ ᱠᱟᱱᱛᱮ ᱪᱮᱫ ᱞᱮᱠᱟᱛᱤᱧ ᱞᱟᱹᱭ ᱫᱟᱲᱮᱭᱟᱜᱼᱟ ᱛᱮ? ᱚᱱᱟᱛᱮ ᱢᱟ ᱰᱷᱟᱹᱨᱣᱟᱹᱜ ᱤᱧ ᱩᱰᱩᱠ ᱠᱟᱜᱼᱟ, ᱟᱨ ᱵᱟᱝᱠᱷᱟᱱ ᱢᱟ ᱵᱟᱹᱧ ᱩᱰᱩᱠ ᱠᱮᱭᱟ ᱤᱧ᱾ ᱟᱨ ᱱᱚᱣᱟ ᱠᱷᱚᱱᱟᱜ ᱞᱟᱦᱟ ᱱᱟᱥᱮ ᱱᱟᱥᱮ ᱦᱚᱸ ᱠᱩᱞᱤ ᱦᱟᱱᱛᱮ ᱱᱟᱛᱮ ᱫᱚ ᱟᱢ ᱚᱱᱠᱟᱱᱟᱜ ᱠᱷᱚᱵᱚᱨ ᱫᱚ ᱵᱟᱢ ᱵᱟᱲᱟᱭᱟ? ᱵᱟᱹᱧ, ᱚᱠᱚᱨ ᱛᱮ ᱵᱟᱠᱚ ᱦᱤᱡᱩᱜ ᱠᱟᱱ, ᱟᱛᱳ ᱨᱮᱱ ᱦᱚᱸ ᱚᱠᱚᱨ ᱵᱟᱠᱚ ᱠᱷᱚᱵᱚᱨ ᱠᱚ ᱠᱟᱱ᱾ ᱟᱛᱳ ᱨᱮᱱ ᱠᱚ ᱠᱷᱚᱵᱚᱨ ᱠᱚ ᱠᱷᱟᱱ ᱢᱟ ᱠᱚ ᱠᱷᱚᱵᱚᱨᱟᱹᱧ ᱠᱮᱭᱟ, ᱦᱮᱸᱫᱟ ᱱᱚᱰᱮ ᱰᱟᱝᱨᱟ ᱦᱮᱱᱟᱭᱟ ᱥᱮ ᱪᱤᱠᱟᱹ ᱵᱟ, ᱦᱮᱸ᱾ ᱚᱱᱟ ᱠᱚ ᱠᱷᱚᱵᱚᱨᱟᱹᱧ ᱠᱮᱭᱟ ᱤᱧ᱾ ᱦᱮᱸ᱾ ᱟᱨ ᱰᱟᱝᱨᱟ ᱫᱚ ᱱᱟᱦᱟᱜ ᱪᱮᱫ ᱞᱮᱠᱟ, ᱵᱟᱪᱷᱟ ᱠᱟᱹᱴᱤᱡ ᱧᱚᱜ ᱜᱮᱭᱟᱭ ᱥᱮ ᱞᱟᱹᱴᱩ ᱰᱟᱝᱨᱟ ᱠᱟᱱ? ᱞᱟᱹᱴᱩ ᱰᱟᱝᱨᱟ ᱠᱟᱱᱟᱭ᱾ ᱟᱪᱪᱷᱟ, ᱩᱱᱤᱭᱟᱜ ᱨᱚᱝ ᱫᱚ ᱪᱮᱫ ᱞᱮᱠᱟ? ᱨᱚᱝ ᱨᱮᱭᱟᱜ ᱫᱚ ᱩᱱᱤᱭᱟᱜ ᱫᱚ ᱵᱩᱡᱷᱟᱹᱣ ᱢᱮ ᱛᱮ, ᱚᱱᱟ ᱫᱚ ᱪᱟᱞᱟᱣ ᱠᱟᱛᱮ ᱵᱚᱱ ᱧᱮᱞ ᱫᱟᱲᱮᱭᱟᱜᱼᱟ᱾ ᱦᱮᱸ, ᱵᱚᱞᱮ ᱯᱷᱤᱞᱦᱟᱞ ᱱᱤᱛᱚᱜ ᱫᱚ ᱱᱟᱦᱟᱜ ᱵᱷᱤᱰᱤᱭᱳ ᱠᱚ ᱧᱮᱞᱟ ᱡᱚᱛᱚ ᱦᱚᱲ, ᱦᱮᱸ᱾ ᱟᱫᱚ ᱱᱟᱦᱟᱜ ᱛᱷᱚᱲᱟ ᱜᱟᱱ ᱰᱟᱝᱨᱟᱣᱟᱜ ᱩᱯᱨᱩᱢ ᱦᱚᱸᱢ ᱞᱟᱹᱭ ᱞᱮᱠᱷᱟᱡ ᱵᱚᱞᱮ᱾ ᱦᱮᱸ, ᱟᱫᱚ ᱰᱟᱝᱨᱟ ᱩᱯᱨᱩᱢ ᱫᱚ ᱛᱮ ᱦᱟᱸᱰᱮ ᱪᱟᱞᱟᱣ ᱠᱟᱛᱮ ᱵᱚᱱ ᱧᱮᱞ ᱠᱮᱭᱟ ᱛᱮ, ᱚᱱᱟ ᱛᱮ ᱱᱚᱰᱮ ᱫᱚ ᱪᱤᱠᱟᱹᱧ ᱞᱟᱹᱭ ᱟᱯᱮᱭᱟ ᱱᱚᱣᱟ ᱰᱷᱟᱹᱨᱣᱟᱹᱜ ᱥᱟᱢᱟᱝ ᱨᱮᱫᱚ? ᱟᱪᱪᱷᱟ, ᱟᱪᱪᱷᱟ, ᱟᱪᱪᱷᱟ᱾ ᱰᱷᱟᱹᱨᱣᱟᱹᱜ ᱥᱟᱢᱟᱝ ᱨᱮᱫᱚ ᱵᱟᱹᱧ ᱞᱟᱹᱭ ᱟᱯᱮ ᱠᱮᱭᱟ ᱤᱧ ᱫᱚ᱾ ᱟᱪᱪᱷᱟ, ᱰᱟᱝᱨᱟ ᱫᱚ ᱵᱚᱞᱮ ᱟᱢ ᱴᱷᱮᱡ ᱢᱮᱱᱟᱭ ᱜᱮᱭᱟ? ᱤᱧ ᱴᱷᱮᱡ ᱜᱮ ᱦᱮᱱᱟᱭᱟ᱾ ᱟᱪᱪᱷᱟ, ᱫᱚᱦᱲᱟ ᱛᱮ ᱱᱟᱦᱟᱜ ᱟᱢᱟᱜ ᱟᱹᱛᱩ ᱪᱟᱞᱟᱜ ᱞᱟᱹᱜᱤᱫ ᱫᱚ ᱪᱮᱫ ᱞᱮᱠᱟᱛᱮ ᱦᱚᱨ ᱰᱟᱦᱟᱨ? ᱦᱚᱨ ᱰᱟᱦᱟᱨ ᱫᱚ ᱵᱩᱡᱷᱟᱹᱣ ᱢᱮ, ᱱᱚᱣᱟ ᱥᱩᱱᱫᱚᱨᱯᱟᱲᱮ ᱠᱚᱯᱮ ᱦᱤᱡᱩᱜᱼᱟ᱾ ᱥᱩᱱᱫᱚᱨᱯᱟᱲᱮ ᱠᱚᱯᱮ ᱦᱤᱡᱩᱜᱼᱟ ᱱᱚᱰᱮ ᱜᱟᱹᱰᱤᱭᱟᱞ ᱪᱚᱠ᱾ ᱜᱟᱹᱰᱤᱭᱟᱞ ᱪᱚᱠ ᱠᱷᱚᱡ ᱫᱚ ᱵᱩᱡᱷᱟᱹᱣ ᱯᱮ ᱮᱠᱫᱚᱢ ᱯᱮ ᱦᱤᱡᱩᱜᱼᱟ ᱛᱟᱲᱚᱵᱟᱸᱫᱷ᱾ ᱛᱟᱲᱚᱵᱟᱸᱫᱷ ᱠᱷᱚᱡ ᱰᱟᱭᱨᱮᱠᱴ ᱠᱨᱚᱥ ᱯᱮ, ᱰᱟᱭᱨᱮᱠᱴ ᱰᱩᱢᱵᱟᱨᱛᱟᱹᱨᱤ᱾ ᱟᱨ ᱰᱟᱭᱨᱮᱠᱴ ᱢᱟᱹᱡᱷᱤ ᱴᱷᱮᱱ ᱯᱮ ᱵᱚᱞᱚ ᱫᱟᱲᱮᱭᱟᱜᱼᱟ ᱯᱮ, ᱩᱱᱤ ᱯᱮ ᱠᱩᱞᱤ ᱫᱟᱲᱮᱭᱟᱭᱟ᱾ ᱢᱮᱛᱟ ᱯᱮ ᱟᱵᱨᱟᱦᱟᱢᱟᱜ ᱚᱲᱟᱜ ᱫᱚ ᱚᱠᱟᱴᱟᱜ ᱠᱟᱱᱟ? ᱟᱵᱨᱟᱦᱟᱢ᱾ ᱦᱮᱸ, ᱟᱵᱨᱟᱦᱟᱢ ᱦᱟᱸᱥᱫᱟ᱾ ᱦᱟᱸᱥᱫᱟ, ᱟᱪᱪᱷᱟ, ᱟᱪᱪᱷᱟ᱾ ᱚᱱᱟ ᱫᱚ ᱟᱢᱟᱜ ᱧᱩᱛᱩᱢ ᱠᱟᱱ ᱜᱮᱭᱟ? ᱦᱮᱸ᱾ ᱟᱪᱪᱷᱟ, ᱟᱪᱪᱷᱟ᱾ ᱟᱨ ᱱᱚᱝᱠᱟ ᱱᱟᱦᱟᱜ ᱰᱷᱟᱹᱨᱣᱟᱹᱜ ᱛᱮ ᱱᱚᱣᱟ ᱠᱷᱚᱡ ᱢᱟᱲᱟᱝ ᱱᱚᱝᱠᱟ ᱰᱟᱝᱨᱟ ᱠᱚ ᱧᱟᱢ ᱵᱟᱲᱟᱣ ᱠᱟᱱᱟ ᱡᱟᱦᱟᱸᱭ ᱠᱚᱨᱮ ᱱᱚᱝᱠᱟ ᱵᱚᱞᱮ ᱰᱷᱟᱹᱨᱣᱟᱹᱜ ᱞᱮᱠᱷᱟᱡ ᱠᱚ ᱥᱮᱸᱫᱽᱨᱟ ᱠᱚᱣᱟ ᱥᱮ ᱧᱟᱢᱚᱜ ᱟᱠᱚ ᱱᱚᱝᱠᱟ ᱱᱟᱦᱟᱜ? ᱦᱮᱸ, ᱯᱟᱥᱮᱡ ᱚᱱᱠᱟ ᱠᱚ, ᱯᱟᱥᱮᱡ ᱥᱮᱫᱟᱭ ᱠᱷᱚᱱ ᱱᱚᱝᱠᱟᱱᱟᱜ ᱠᱚ ᱯᱟᱥᱮᱡ ᱠᱚ ᱪᱤᱠᱟ ᱞᱟᱜᱟᱣ ᱠᱟᱜ, ᱯᱟᱥᱮᱡ ᱠᱚ ᱧᱟᱢ ᱞᱟᱜᱟᱣ ᱠᱟᱜ ᱠᱚ ᱜᱮᱭᱟ᱾ ᱟᱪᱪᱷᱟ, ᱟᱪᱪᱷᱟ᱾ ᱟᱫᱚ ᱯᱟᱥᱮᱡ ᱛᱮ ᱱᱤᱛᱚᱜ ᱢᱟ ᱛᱮ ᱰᱷᱟᱹᱨᱣᱟᱹᱜ ᱠᱟᱛᱮ ᱱᱤᱛᱚᱜ ᱵᱟᱠᱚ ᱩᱰᱩᱠᱚᱜ ᱠᱟᱱ ᱠᱷᱟᱡ ᱫᱚ ᱪᱤᱠᱟ ᱠᱚᱣᱟ ᱟᱞᱮ ᱫᱚ? ᱱᱚᱣᱟ ᱢᱟ ᱜᱚᱴᱟ ᱪᱟᱞᱟᱣ ᱪᱟᱵᱟᱭᱮᱱᱟ᱾ ᱟᱪᱪᱷᱟ᱾ ᱟᱨ ᱱᱤᱛ ᱱᱟᱦᱟᱜ ᱵᱟᱰᱟᱭᱚᱜ ᱠᱟᱱᱟ ᱱᱚᱣᱟ ᱵᱷᱤᱰᱤᱭᱳ ᱧᱮᱞᱛᱮ ᱱᱟᱦᱟᱜ ᱯᱟᱥᱮᱡ ᱚᱠᱚᱭ ᱨᱮᱱ ᱰᱟᱝᱨᱟ ᱠᱟᱱᱟᱭ ᱱᱟᱦᱟᱜ ᱯᱟᱥᱮᱡ ᱩᱱᱠᱩ ᱥᱮᱸᱫᱽᱨᱟ ᱠᱚ ᱡᱩᱴᱟᱹᱜᱼᱟ᱾ ᱟᱨ ᱟᱢᱟᱜ ᱡᱟᱭᱜᱟ ᱠᱚ ᱥᱮᱴᱮᱨ ᱞᱮᱱᱠᱷᱟᱱ ᱡᱟᱹᱨᱩᱲ ᱰᱟᱝᱨᱟᱢ ᱩᱫᱩᱜ ᱠᱚᱣᱟ᱾ ᱦᱮᱸ, ᱩᱫᱩᱜ ᱟᱠᱚ ᱜᱮᱭᱟ᱾ ᱟᱨ ᱛᱤᱱᱟᱹᱜ ᱜᱟᱱ ᱦᱟᱸᱜ ᱟᱢᱟᱜ ᱡᱮ ᱪᱟᱥᱟ ᱠᱚ ᱪᱷᱟᱹᱛᱤ ᱟᱠᱟᱫ ᱛᱟᱢᱟ, ᱦᱮᱸ, ᱚᱱᱟ ᱞᱮᱠᱟ ᱱᱟᱦᱟᱜ ᱜᱟᱞᱢᱟᱨᱟᱣ ᱦᱩᱭᱩᱜᱼᱟ, ᱰᱟᱝᱨᱟ ᱫᱚ ᱮᱢ ᱦᱩᱭᱩᱜᱼᱟ, ᱱᱚᱝᱠᱟ ᱜᱮ᱾ ᱪᱚᱞᱚ, ᱴᱷᱤᱠ ᱜᱮᱭᱟ᱾ ᱟᱨ ᱡᱮᱞᱮᱠᱟ ᱟᱨ ᱡᱟᱦᱟᱸ ᱱᱟᱦᱟᱜ ᱵᱚᱱ ᱜᱟᱞᱢᱟᱨᱟᱜ ᱠᱟᱱ ᱛᱟᱦᱮᱱᱟ, ᱱᱤᱛᱚᱜ ᱱᱩᱭ ᱵᱚᱭᱦᱟ ᱴᱷᱮᱡ ᱜᱮ, ᱡᱟᱦᱟᱸ ᱫᱚ ᱱᱟᱦᱟᱜ ᱢᱤᱫᱴᱟᱝ ᱰᱟᱝᱨᱟᱭ ᱪᱷᱩᱰᱟᱹᱨ ᱠᱟᱱᱟ, ᱚᱠᱚᱭ ᱨᱮᱱ ᱠᱟᱱᱟᱭ, ᱢᱮᱱᱠᱷᱟᱱ ᱱᱩᱭ ᱵᱚᱭᱦᱟ ᱴᱷᱮᱡ ᱢᱮᱱᱟᱭᱟ, ᱱᱤᱛᱚᱜ ᱟᱵᱚ ᱥᱟᱶᱛᱮ ᱢᱮᱱᱟᱭᱟ ᱯᱟᱱᱛᱮ ᱨᱮ᱾ ᱟᱨ ᱱᱚᱣᱟ ᱱᱟᱦᱟᱜ ᱜᱟᱹᱰᱭᱟᱹ ᱦᱟᱹᱴᱤᱭᱟᱹ ᱠᱚ ᱢᱮᱛᱟᱜ ᱠᱟᱱᱟ, ᱡᱟᱦᱟᱸ ᱫᱚ ᱥᱩᱱᱫᱚᱨᱯᱟᱲᱤ ᱮᱨᱤᱭᱟ ᱨᱮ ᱢᱮᱱᱟᱜᱼᱟ, ᱡᱟᱦᱟᱸ ᱫᱚ ᱜᱳᱰᱰᱟ ᱡᱮᱞᱟ ᱠᱟᱱᱟ᱾ ᱟᱨ ᱡᱟᱦᱟᱸᱭ ᱨᱮᱱ ᱰᱟᱝᱨᱟ ᱠᱟᱱ ᱜᱮ ᱱᱟᱦᱟᱜ, ᱱᱚᱣᱟ ᱟᱥᱯᱟᱥ ᱨᱮᱱ ᱠᱟᱱ ᱜᱮᱭᱟᱭ ᱯᱟᱥᱮᱡ, ᱱᱚᱝᱠᱟ ᱫᱚ ᱱᱟᱦᱟᱜ ᱟᱹᱰᱤ ᱡᱷᱟᱹᱞ ᱨᱮᱱ ᱫᱚ ᱵᱟᱭ ᱦᱩᱭ ᱫᱟᱲᱮᱭᱟᱜᱼᱟ, ᱢᱮᱱᱠᱷᱟᱱ ᱱᱚᱣᱟ ᱟᱥᱯᱟᱥ ᱨᱮᱱ ᱜᱮ ᱦᱩᱭ ᱫᱟᱲᱮᱭᱟᱜᱼᱟ᱾ ᱟᱨ ᱡᱟᱦᱟᱸᱭ ᱠᱚ ᱵᱚᱭᱦᱟ ᱱᱟᱦᱟᱜ ᱱᱚᱣᱟ ᱵᱷᱤᱰᱤᱭᱳ ᱯᱮ ᱧᱮᱞᱟ, ᱮᱸᱰᱮᱠᱷᱟᱱ ᱟᱨ ᱱᱩᱭ ᱥᱟᱞᱟᱜ ᱡᱳᱜᱟᱡᱳᱜᱽ ᱯᱮ᱾ ᱟᱨ ᱱᱩᱭ ᱵᱚᱭᱦᱟ ᱴᱷᱮᱱ ᱠᱷᱚᱱ ᱵᱚᱱ ᱠᱩᱨᱩᱢᱩᱴᱩᱭᱟ ᱡᱮ ᱱᱩᱭᱟᱜ ᱠᱚᱱᱴᱟᱠᱴ ᱱᱚᱢᱵᱚᱨ ᱱᱚᱣᱟ ᱰᱤᱥᱠᱨᱤᱯᱥᱚᱱ ᱨᱮᱵᱚᱱ ᱮᱢᱟ, ᱟᱨ ᱱᱩᱭᱟᱜ ᱱᱚᱢᱵᱚᱨ ᱫᱚᱣᱟᱨᱟ ᱦᱚᱸ ᱟᱯᱮ ᱠᱚᱱᱴᱟᱠᱴ ᱛᱟᱵᱚᱱ ᱯᱮ ᱟᱨ ᱡᱳᱜᱟᱡᱳᱜᱽ ᱛᱟᱵᱚᱱ ᱯᱮ᱾ ᱰᱟᱝᱨᱟ ᱢᱟ ᱡᱟᱦᱟᱸᱭ ᱨᱮᱱ ᱠᱟᱱᱟᱭ, ᱟᱨ ᱱᱩᱭᱟᱜ ᱛᱷᱚᱲᱟ ᱜᱟᱱ ᱪᱟᱥᱟ ᱠᱚ ᱪᱷᱟᱹᱛᱤ ᱟᱠᱟᱫ ᱛᱟᱭᱟ, ᱢᱟ ᱚᱱᱟ ᱠᱚ ᱥᱟᱱᱟᱢ ᱧᱮᱞ ᱡᱩᱛ ᱠᱟᱛᱮ, ᱡᱟᱦᱟᱸᱭ ᱨᱮᱱ ᱰᱟᱝᱨᱟ ᱠᱟᱱ ᱜᱮ, ᱢᱟ ᱧᱮᱞ ᱡᱩᱛ ᱠᱟᱛᱮ ᱱᱟᱯᱟᱭ ᱛᱮ ᱤᱫᱤ ᱠᱟᱭ ᱯᱮ᱾ ᱢᱟ ᱮᱸᱰᱮᱠᱷᱟᱱ ᱡᱚᱛᱚ ᱦᱚᱲ ᱢᱩᱪᱟᱹᱫ ᱨᱮ ST ᱡᱩᱢᱤᱫ ᱯᱟᱦᱴᱟ ᱥᱮᱱ ᱠᱷᱚᱱ ᱡᱚᱦᱟᱨ᱾ ᱟᱪᱪᱷᱟ, ᱟᱢᱟᱜ